ᱠᱟᱹᱦᱱᱤ ᱨᱮᱱᱟᱜ ᱧᱩᱛᱩᱢ ᱛᱟᱞᱟ ᱢᱟᱹᱭ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱢᱟᱨᱟᱝ ᱢᱟᱹᱭ ᱥᱚᱛᱚᱜ ᱛᱟᱞᱟ ᱢᱟᱹᱭ ᱫᱚᱭ ᱵᱟᱝ ᱠᱟᱱᱟ᱾ ᱪᱮᱫ ᱞᱮᱠᱟ ᱠᱟᱱᱟᱭ ᱛᱟᱞᱟ ᱢᱟᱹᱭ ᱥᱚᱛᱚᱜ ᱦᱚᱯᱚᱱ ᱢᱟᱹᱭ? ᱛᱟᱞᱟᱨᱮ ᱵᱟᱨ ᱠᱚᱲᱟ, ᱤᱱᱟᱹ ᱠᱟᱛᱮ ᱛᱟᱞᱟ ᱢᱟᱹᱭ, ᱩᱱᱤ ᱥᱚᱛᱚᱜ ᱦᱚᱯᱚᱱ ᱢᱟᱹᱭ᱾ ᱚᱱᱟᱛᱮ ᱢᱟᱨᱟᱝ ᱢᱟᱹᱭ ᱯᱮ ᱯᱩᱱ ᱜᱮᱞᱮ ᱜᱤᱫᱽᱨᱟᱹ ᱮᱸᱜᱟᱛᱮᱱ ᱨᱮᱦᱚᱸ ᱛᱟᱞᱟ ᱢᱟᱹᱭ ᱦᱚᱯᱚᱱ ᱢᱟᱹᱭ ᱫᱚ ᱯᱩᱛᱞᱤ ᱵᱟᱸᱫᱮ ᱜᱮ᱾ ᱠᱤᱥᱟᱹᱬ ᱚᱲᱟᱜ ᱨᱮᱱ ᱠᱩᱲᱤ ᱜᱤᱫᱽᱨᱟᱹ ᱚᱨᱟᱥᱚᱨᱟ ᱠᱤᱱ ᱦᱟᱨᱟ ᱤᱫᱤᱭᱮᱱᱟ᱾ ᱚᱠᱚᱭ ᱠᱤᱱ ᱞᱟᱹᱴᱷᱩ ᱠᱟᱹᱴᱤᱡᱼᱟ ᱧᱮᱞᱛᱮ ᱵᱟᱹᱠᱤᱱ ᱵᱩᱡᱽ ᱜᱚᱫᱚᱜᱼᱟ᱾ ᱮᱠᱮᱱ ᱦᱟᱨᱟ ᱢᱚᱛᱚ ᱫᱚ ᱵᱟᱝ, ᱠᱤᱥᱟᱹᱬ ᱚᱲᱟᱜ ᱨᱮᱱᱟᱜ ᱠᱩᱲᱤ ᱜᱤᱫᱽᱨᱟᱹᱣᱟᱜ ᱠᱟᱹᱢᱤ, ᱡᱚᱜ ᱨᱟᱪᱟ, ᱵᱟᱹᱴᱤ ᱜᱷᱟᱥᱟᱣ, ᱛᱩᱫ ᱨᱚᱦᱚᱭ ᱢᱟ ᱦᱮᱸᱜᱮ, ᱠᱚᱲᱟ ᱜᱤᱫᱽᱨᱟᱹᱣᱟᱜ ᱠᱟᱹᱢᱤ ᱦᱚᱸᱠᱤᱱ ᱠᱟᱹᱢᱤ ᱯᱟᱹᱴᱩᱵ ᱤᱫᱤᱭᱟ᱾ ᱮᱠᱮᱱ ᱠᱟᱲᱵᱟ ᱥᱟᱵ ᱵᱮᱜᱚᱨ ᱥᱟᱱᱟᱢ ᱜᱮᱠᱤᱱ ᱠᱟᱹᱢᱤᱭᱟ᱾ ᱚᱱᱟᱛᱮ ᱮᱸᱜᱟ ᱟᱯᱟ, ᱵᱚᱠᱚ ᱵᱚᱭᱦᱟ ᱠᱚ ᱟᱹᱰᱤ ᱠᱤᱱ ᱟᱥᱟᱱ ᱞᱮᱫ ᱠᱚᱣᱟ᱾ ᱟᱫᱚ ᱛᱤᱱ ᱫᱤᱱ ᱜᱮ ᱵᱟᱹᱠᱤᱱ ᱟᱥᱟᱱ ᱠᱚ, ᱠᱩᱲᱤ ᱜᱤᱫᱽᱨᱟᱹ ᱠᱟᱱᱟ ᱠᱤᱱ ᱛᱚ, ᱡᱟᱶᱟᱭ ᱠᱤᱱ ᱛᱚ ᱦᱩᱭᱩᱜᱼᱟ᱾ ᱥᱚᱛ ᱥᱚᱝ ᱵᱚᱭᱦᱟ ᱠᱩᱲᱤ ᱧᱮᱞ ᱠᱟᱛᱮ ᱟᱭᱳ ᱵᱟᱵᱟ ᱫᱚ ᱢᱤᱫ ᱪᱷᱟᱢᱰᱟ ᱨᱮᱜᱮ ᱵᱟᱯᱞᱟ ᱠᱟᱠᱤᱱ ᱨᱮᱭᱟᱜ ᱠᱤᱱ ᱟᱹᱦᱤ ᱵᱷᱟᱹᱵᱤ ᱞᱮᱫᱟ᱾ ᱢᱮᱱᱠᱷᱟᱱ ᱯᱮᱲᱟ ᱜᱮ ᱵᱟᱠᱚ ᱟᱬᱜᱚᱱᱟ᱾ ᱯᱩᱭᱴᱷᱤ ᱯᱩᱭᱴᱷᱤ ᱛᱮ ᱵᱟᱨᱦᱟ ᱥᱮᱫ ᱨᱮᱱ ᱯᱮᱲᱟ ᱠᱚ ᱟᱬᱜᱚᱭᱮᱱᱟ᱾ ᱯᱮᱲᱟᱣᱟᱜ ᱢᱟ ᱦᱚᱯᱚᱱ ᱢᱟᱹᱭ ᱴᱷᱮᱱ ᱜᱮ ᱢᱮᱫ ᱫᱚ ᱰᱷᱟᱝ ᱮᱱᱟ᱾ ᱩᱱᱤ ᱜᱮᱠᱚ ᱠᱩᱥᱤᱭᱟᱫᱮᱭᱟ᱾ ᱠᱷᱟᱱ ᱛᱟᱞᱟ ᱢᱟᱹᱭ ᱫᱚ ᱞᱟᱡᱟᱣ ᱟᱨ ᱚᱱᱛᱚᱨ ᱠᱚᱨᱟᱢ ᱨᱮᱱᱟᱜ ᱦᱟᱹᱥᱩ ᱚᱱᱛᱚᱨ ᱵᱷᱤᱛᱨᱤ ᱨᱮᱜᱮᱭ ᱩᱠᱩ ᱠᱟᱫᱟ᱾ ᱚᱠᱚᱭ ᱦᱚᱸ ᱵᱟᱭ ᱵᱩᱡᱽ ᱦᱚᱪᱚᱣᱟᱫ ᱠᱚᱣᱟ᱾ ᱵᱚᱨᱚᱝ ᱪᱚ ᱟᱡ ᱜᱮ ᱦᱚᱯᱚᱱ ᱢᱟᱹᱭᱮ ᱵᱚᱫᱷᱟᱣ ᱞᱮᱫᱮᱭᱟ᱾ ᱢᱮᱛᱟᱫᱮ ᱛᱟᱦᱮᱸᱫ, ᱮ, ᱟᱞᱚᱢ ᱵᱷᱟᱵᱽᱱᱟᱜᱼᱟ ᱦᱚᱯᱚᱱ ᱢᱟᱹᱭ᱾ ᱵᱟᱨᱦᱟ ᱦᱩᱭᱩᱜ, ᱢᱟᱱ ᱦᱩᱭᱩᱜ, ᱫᱷᱟᱲ ᱦᱩᱭᱩᱜ, ᱵᱩᱜᱽᱲᱤ ᱦᱩᱭᱩᱜ, ᱠᱩᱲᱤ ᱜᱤᱫᱽᱨᱟᱹ ᱫᱚ ᱮᱱᱛᱮ ᱦᱚᱲ ᱚᱲᱟᱜ ᱞᱟᱹᱜᱤᱫ ᱜᱮᱛᱚ᱾ ᱟᱭᱳ ᱵᱟᱵᱟ ᱫᱚ ᱯᱮᱲᱟ ᱠᱩᱥᱤ ᱨᱮ ᱵᱟᱹᱠᱤᱱ ᱠᱩᱥᱤ ᱞᱮᱱ ᱨᱮᱦᱚᱸ ᱵᱟᱛᱟᱣ ᱛᱮᱜᱮ ᱦᱩᱭ ᱞᱮᱱ ᱛᱟᱹᱠᱤᱱᱟ᱾ ᱛᱟᱞᱟ ᱢᱟᱹᱭ ᱞᱟᱹᱜᱤᱫ ᱫᱚ ᱛᱟᱭᱚᱢ ᱛᱮᱜᱮ ᱵᱟᱝ ᱯᱮᱲᱟ ᱠᱚ ᱟᱬᱜᱚᱭᱮᱱᱟ᱾ ᱦᱚᱯᱚᱱ ᱢᱟᱹᱭᱟᱜ ᱵᱟᱯᱞᱟ ᱫᱚ ᱞᱟᱦᱟ ᱛᱮᱜᱮ ᱵᱟᱝ ᱦᱩᱭᱮᱱ᱾ ᱧᱮᱞ ᱧᱮᱯᱮᱞ ᱠᱟᱛᱮ ᱵᱟᱯᱞᱟ ᱟᱹᱣᱨᱤ ᱦᱩᱭᱩᱜ ᱨᱮ ᱛᱟᱞᱟ ᱢᱟᱹᱭ ᱦᱚᱸ ᱯᱮᱲᱟ ᱠᱚ ᱟᱬᱜᱚ ᱞᱮᱱ ᱠᱷᱟᱱ ᱢᱤᱫ ᱪᱷᱟᱢᱰᱟ ᱨᱮᱜᱮ ᱵᱟᱯᱞᱟ ᱫᱚ ᱦᱩᱭ ᱫᱟᱲᱮᱭᱟᱜᱼᱟ ᱱᱟᱦᱟᱜ᱾ ᱧᱮᱞ ᱧᱮᱞᱛᱮ ᱦᱚᱯᱚᱱ ᱢᱟᱹᱭᱟᱜ ᱵᱟᱯᱞᱟ ᱫᱤᱱ ᱥᱩᱨ ᱦᱮᱡ ᱮᱱᱟ᱾ ᱵᱟᱨ ᱟᱴ ᱚᱣᱟᱨ ᱞᱮᱠᱟ ᱢᱮᱱᱟᱜᱼᱟ᱾ ᱟᱭᱳ ᱵᱟᱵᱟ ᱞᱮᱠᱟ ᱛᱟᱞᱟ ᱢᱟᱹᱭ ᱦᱚᱸ ᱟᱹᱰᱤ ᱟᱸᱥ ᱞᱮᱱᱟ ᱦᱚᱯᱚᱱ ᱢᱟᱹᱭᱟᱜ ᱵᱟᱯᱞᱟ ᱞᱟᱦᱟ ᱨᱮᱜᱮ ᱯᱮᱲᱟ ᱠᱚ ᱟᱬᱜᱚᱱᱟ ᱢᱮᱱᱛᱮ᱾ ᱢᱮᱱᱠᱷᱟᱱ ᱵᱟᱝ᱾ ᱚᱱᱟᱛᱮ ᱛᱟᱞᱟ ᱢᱟᱹᱭ ᱫᱚ ᱟᱡ ᱪᱮᱛᱟᱱ ᱨᱮ ᱟᱹᱲᱤᱥ ᱦᱮᱡ ᱟᱫᱮᱭᱟ᱾ ᱚᱠᱟ ᱴᱷᱮᱱ ᱪᱚᱝ ᱟᱹᱰᱤ ᱵᱟᱹᱲᱤᱡ ᱠᱟᱹᱭᱮ ᱠᱟᱹᱭ ᱟᱠᱟᱫ ᱞᱮᱠᱟᱭ ᱟᱴᱠᱟᱨ ᱠᱮᱫᱟ᱾ ᱧᱮᱞ ᱡᱚᱝ ᱛᱮᱫᱚ ᱟᱹᱰᱤ ᱵᱟᱹᱲᱤᱡ ᱫᱚᱭ ᱵᱟᱝ ᱠᱟᱱᱟ, ᱛᱚᱵᱮ ᱦᱚᱯᱚᱱ ᱢᱟᱹᱭ ᱞᱮᱠᱟ ᱫᱚ ᱵᱟᱭ ᱥᱚᱨᱮᱥᱟ᱾ ᱦᱚᱯᱚᱱ ᱢᱟᱹᱭᱟᱜ ᱵᱟᱯᱞᱟ ᱨᱮ ᱯᱮᱲᱟ ᱠᱚ ᱛᱩᱞᱩᱡ ᱪᱮᱠᱟᱛᱮᱭ ᱧᱮᱯᱮᱞᱚᱜ ᱟᱨ ᱩᱭᱦᱟᱹᱨ ᱠᱟᱛᱮ ᱩᱱ ᱠᱷᱚᱱ ᱜᱮ ᱞᱟᱡᱟᱣ ᱮ ᱟᱹᱭᱠᱟᱹᱣ ᱮᱫᱟ᱾ ᱟᱭᱳ ᱵᱟᱵᱟ ᱫᱚ ᱦᱟᱹᱥᱩ ᱦᱟᱹᱛᱲᱟᱹᱣ ᱠᱟᱛᱮ ᱟᱹᱠᱤᱱᱟᱜ ᱨᱤᱞᱟᱹᱢᱟᱞᱟ ᱚᱱᱛᱚᱨ ᱢᱚᱱᱮ ᱨᱮᱱᱟᱜ ᱢᱤᱫ ᱠᱚᱪᱟᱨᱮ ᱫᱩᱠ ᱫᱚ ᱥᱤᱨᱡᱟᱹᱣ ᱞᱮᱱ ᱛᱟᱹᱠᱤᱱᱟ᱾ ᱛᱟᱭᱚᱢ ᱛᱮ ᱨᱮᱦᱚᱸ ᱯᱮᱲᱟ ᱫᱚᱠᱚ ᱟᱬᱜᱚᱱ ᱜᱮᱭᱟ ᱟᱸᱥ ᱠᱟᱛᱮ ᱫᱩᱠ ᱫᱚᱠᱤᱱ ᱵᱚᱫᱷᱟᱣ ᱦᱟᱛᱟᱲ ᱞᱮᱫᱟ᱾ ᱟᱪᱠᱟ ᱜᱮ ᱦᱟᱸᱰᱮ ᱠᱷᱚᱱ ᱠᱷᱚᱵᱚᱨ ᱦᱮᱡ ᱮᱱᱟ, ᱵᱟᱝᱢᱟ ᱵᱟᱯᱞᱟ ᱫᱚ ᱵᱟᱝ ᱦᱩᱭᱩᱜᱼᱟ᱾ ᱵᱟᱝ ᱫᱚ ᱚᱠᱚᱭᱟᱜ ᱪᱟᱹᱞ ᱛᱮ, ᱵᱟᱝ ᱫᱚ ᱪᱮᱫ ᱛᱮ ᱡᱟᱶᱟᱭ ᱵᱟᱹᱵᱩ ᱫᱚ ᱠᱟᱛᱷᱟᱭ ᱵᱟᱯᱞᱟᱜ ᱜᱮ ᱵᱟᱭ ᱨᱮᱵᱮᱱ ᱠᱟᱱᱟ᱾ ᱚᱲᱟᱜ ᱠᱷᱚᱱᱮ ᱫᱟᱹᱲ ᱟᱠᱟᱫᱟ᱾ ᱱᱚᱝᱠᱟᱱ ᱠᱷᱚᱵᱚᱨ ᱛᱮᱫ ᱟᱭᱳ ᱵᱟᱵᱟ ᱥᱮᱸᱜᱮᱞ ᱫᱟᱜ ᱡᱟᱹᱲᱤᱭᱟᱫ ᱠᱤᱱ ᱞᱮᱠᱟ ᱠᱤᱱ ᱵᱩᱡᱷᱟᱹᱣ ᱞᱮᱫᱟ᱾ ᱛᱟᱞᱟ ᱢᱟᱹᱭ ᱦᱚᱸᱭ ᱫᱷᱟᱠ ᱜᱚᱫ ᱮᱱᱟ᱾ ᱩᱭᱦᱟᱹᱨ ᱛᱮ ᱛᱤᱨᱢᱤᱨᱟᱹᱣ ᱢᱚᱱᱮᱨᱮ ᱡᱤᱱᱟᱹᱣ ᱧᱚᱜ ᱮ ᱵᱩᱡᱽ ᱠᱮᱫ ᱨᱮᱦᱚᱸ, ᱫᱩᱞᱟᱹᱲᱤᱭᱟᱹ ᱦᱚᱯᱚᱱ ᱢᱟᱹᱭᱟᱜ ᱠᱷᱟᱫᱽ ᱵᱟᱫᱟᱣ ᱢᱚᱱᱮ ᱛᱩᱱᱩᱢ ᱧᱟᱢ ᱠᱮᱫ ᱞᱮᱠᱟ ᱢᱚᱱᱮ ᱠᱟᱛᱮ ᱢᱮᱫ ᱫᱟᱜ ᱵᱟᱭ ᱥᱟᱢᱲᱟᱣ ᱫᱟᱲᱮᱭᱟᱜ ᱛᱟᱦᱮᱸᱫ᱾ ᱟᱧᱪᱟᱨ ᱞᱩᱜᱽᱲᱤᱡ ᱛᱮ ᱢᱮᱫ ᱫᱟᱜ ᱡᱚᱫ ᱡᱚᱫ ᱛᱮ ᱦᱚᱯᱚᱱ ᱢᱟᱹᱭᱮ ᱵᱚᱫᱷᱟᱣ ᱞᱮᱫᱮᱭᱟ᱾ ᱦᱚᱯᱚᱱ ᱢᱟᱹᱭ ᱫᱚ ᱠᱤᱱᱛᱩ ᱱᱚᱣᱟ ᱠᱷᱚᱵᱚᱨ ᱛᱮ ᱱᱟᱥᱮ ᱦᱚᱸ ᱵᱟᱭ ᱰᱷᱟᱞᱟᱣ ᱞᱮᱱᱟ᱾ ᱟᱡ ᱫᱚ ᱤᱱᱠᱟᱹ ᱜᱮ ᱢᱮᱱᱟᱭᱟ, ᱚᱠᱟ ᱞᱮᱠᱟ ᱛᱮᱦᱚᱸ ᱡᱩᱫᱟᱹ ᱫᱚ ᱵᱟᱭ ᱵᱩᱡᱽ ᱞᱮᱫᱟ᱾ ᱵᱚᱨᱚᱝ ᱟᱭᱳ ᱵᱟᱵᱟ ᱚᱲᱟᱜ ᱠᱷᱚᱱ ᱩᱰᱩᱠ ᱫᱚ ᱱᱤᱛᱚᱜ ᱨᱮ ᱵᱟᱝ ᱦᱩᱭ ᱞᱮᱱ ᱛᱟᱭ ᱛᱮ ᱢᱚᱱᱮ ᱫᱚ ᱪᱮᱴᱷᱟ ᱧᱚᱜ ᱮᱱ ᱛᱟᱭᱟ᱾ ᱟᱭᱳ ᱵᱟᱵᱟᱣᱟᱜ ᱦᱩᱫᱤᱥ ᱛᱮᱫᱚ ᱛᱟᱞᱟ ᱢᱟᱹᱭ ᱫᱚ ᱛᱟᱲᱟᱢ ᱜᱟᱰᱮ ᱟᱨ ᱦᱚᱯᱚᱱ ᱢᱟᱹᱭ ᱫᱚ ᱥᱟᱥᱟᱝ ᱪᱷᱟᱹᱰᱣᱤ ᱢᱮᱱᱛᱮ ᱪᱷᱟᱹᱴᱭᱟᱹᱨ ᱮᱱ ᱞᱮᱠᱟ ᱠᱤᱱ ᱢᱚᱱᱮ ᱠᱮᱫᱟ᱾ ᱟᱨ ᱚᱲᱟᱜ ᱥᱚᱝᱥᱟᱨ ᱛᱟᱹᱠᱤᱱ ᱫᱚ ᱦᱚᱭ ᱫᱟᱜ ᱞᱟᱦᱟ ᱜᱚᱰᱟ ᱴᱟᱺᱰᱤ ᱱᱤᱡᱷᱩᱢ ᱛᱷᱚᱢ ᱛᱷᱚᱢ ᱠᱚᱜ ᱞᱮᱠᱟ ᱮᱠᱟᱞ ᱱᱤᱡᱷᱩᱢ ᱩᱛᱟᱹᱨ ᱮᱱᱟ᱾ ᱤᱱᱠᱟᱹ ᱠᱟᱛᱮ ᱜᱮ ᱮᱱ ᱥᱮᱨᱢᱟ ᱫᱚ ᱯᱟᱨᱚᱢᱮᱱᱟ᱾ ᱫᱚᱥᱟᱨ ᱥᱮᱨᱢᱟ ᱯᱟᱲᱟᱣᱮᱱ ᱥᱟᱶ ᱥᱟᱶᱛᱮ ᱯᱮᱲᱟ ᱠᱚ ᱟᱬᱜᱚᱭᱮᱱᱟ᱾ ᱠᱟᱛᱷᱟᱭ ᱟᱹᱰᱤ ᱠᱤᱥᱟᱹᱬ ᱯᱮᱲᱟ᱾ ᱩᱱᱠᱩ ᱦᱚᱸ ᱦᱚᱯᱚᱱ ᱢᱟᱹᱭ ᱜᱮᱠᱚ ᱠᱩᱥᱤᱭᱟᱫᱮᱭᱟ᱾ ᱠᱷᱟᱱ ᱚᱲᱟᱜ ᱨᱮ ᱥᱟᱱᱟᱢ ᱠᱚᱴᱷᱮᱱ ᱥᱚᱝᱥᱟᱨ ᱰᱟᱦᱟᱨ ᱛᱮ ᱚᱠᱛᱚ ᱥᱟᱜᱟᱲ ᱨᱮᱱᱟᱜ ᱪᱟᱠ ᱟᱨ ᱢᱤᱫ ᱫᱷᱟᱣ ᱟᱹᱪᱩᱨ ᱨᱩᱣᱟᱹᱲᱮᱱ ᱞᱮᱠᱟ ᱟᱴᱠᱟᱨᱮᱱᱟ᱾ ᱟᱯᱟᱱ ᱟᱹᱯᱤᱱ ᱫᱩᱠ ᱦᱟᱹᱥᱩ ᱨᱟᱹᱥᱠᱟᱹ ᱥᱟᱜᱮᱱ ᱨᱩᱣᱟᱹᱲᱮᱱ ᱛᱟᱠᱚᱣᱟ᱾ ᱛᱟᱞᱟ ᱢᱟᱹᱭᱟᱜ ᱢᱚᱱᱮ ᱨᱮᱫᱚ ᱱᱚᱝᱠᱟ ᱜᱮ ᱯᱟᱹᱛᱭᱟᱹᱣ ᱦᱩᱭᱩᱜ ᱠᱟᱱᱟ ᱡᱮ ᱦᱚᱯᱚᱱ ᱢᱟᱹᱭᱟᱜ ᱵᱟᱯᱞᱟ ᱫᱚ ᱪᱟᱞᱟᱣᱮᱱ ᱥᱮᱨᱢᱟ ᱞᱮᱠᱟᱜᱮ ᱵᱷᱟᱸᱜᱚᱲᱚᱜᱼᱟ ᱡᱟᱹᱱᱤᱡ, ᱚᱱᱟᱛᱮ ᱪᱟᱞᱟᱣᱮᱱ ᱥᱮᱨᱢᱟ ᱞᱮᱠᱟ ᱫᱚ ᱵᱟᱭ ᱰᱷᱚᱞᱟᱣ ᱞᱮᱱᱟ᱾ ᱢᱮᱱᱠᱷᱟᱱ ᱵᱟᱝ, ᱱᱮᱰᱟ ᱫᱤᱱ ᱨᱮ ᱨᱟᱡᱚᱱ ᱵᱟᱡᱚᱱ ᱨᱟᱹᱦᱤ ᱪᱟᱹᱣᱰᱟᱹᱞ ᱪᱮᱛᱟᱱ ᱦᱚᱯᱚᱱ ᱢᱟᱹᱭᱟᱜ ᱵᱟᱯᱞᱟ ᱫᱚ ᱦᱩᱭᱮᱱ ᱠᱷᱟᱱ ᱥᱟᱹᱨᱤᱜᱮ ᱛᱟᱞᱟ ᱢᱟᱹᱭ ᱫᱚᱭ ᱛᱟᱲᱟᱢ ᱜᱟᱸᱰᱮᱭᱮᱱ ᱜᱮᱭᱟ᱾ ᱱᱚᱣᱟ ᱞᱟᱦᱟ ᱢᱟᱨᱟᱝ ᱫᱟᱹᱭ ᱟᱨ ᱫᱟᱫᱟᱣᱟᱜ ᱵᱟᱯᱞᱟ ᱨᱮ ᱛᱟᱞᱟ ᱢᱟᱹᱭ ᱛᱤᱱᱟᱹᱜ ᱨᱟᱹᱥᱠᱟᱹᱭ ᱧᱟᱢ ᱞᱮᱫᱟ, ᱦᱚᱯᱚᱱ ᱢᱟᱹᱭᱟᱜ ᱵᱟᱯᱞᱟ ᱨᱮᱫᱚ ᱚᱱᱟ ᱠᱷᱚᱱ ᱟᱹᱰᱤ ᱵᱟᱹᱲᱛᱤ ᱫᱩᱠ ᱮ ᱧᱟᱢ ᱠᱮᱫ ᱞᱮᱠᱟᱭ ᱟᱴᱠᱟᱨ ᱠᱮᱫᱟ᱾ ᱦᱚᱯᱚᱱ ᱢᱟᱹᱭᱟᱜ ᱵᱟᱯᱞᱟ ᱛᱟᱭᱚᱢ ᱛᱟᱞᱟ ᱢᱟᱹᱭ ᱛᱟᱠᱚᱣᱟᱜ ᱥᱚᱝᱥᱟᱨ ᱫᱚ ᱟᱹᱡᱟᱹᱲᱤᱭᱮᱱ ᱞᱮᱠᱟ ᱟᱹᱭᱠᱟᱹᱣ ᱮᱱᱟ᱾ ᱥᱚᱝᱥᱟᱨ ᱫᱚ ᱮᱱᱛᱮ ᱛᱟᱞᱟ ᱢᱟᱹᱭ ᱟᱨ ᱦᱚᱯᱚᱱ ᱢᱟᱹᱭ ᱜᱮ ᱯᱮᱨᱮᱡ ᱠᱤᱱ ᱫᱚᱦᱚ ᱞᱮᱫᱟ᱾ ᱛᱟᱞᱟ ᱢᱟᱹᱭ ᱢᱟᱛᱚ ᱡᱚᱲ ᱵᱷᱟᱹᱜᱤᱭᱮᱱ, ᱛᱟᱲᱟᱢ ᱜᱟᱸᱰᱮᱭᱮᱱ᱾ ᱟᱫᱚ ᱠᱟᱹᱢᱤ ᱨᱮᱱᱟᱜ ᱢᱚᱱᱮ ᱫᱚ ᱩᱠᱩᱨ ᱛᱟᱭ? ᱢᱚᱱᱮ ᱨᱮ ᱨᱟᱹᱥᱠᱟᱹ ᱩᱠᱩᱨ ᱛᱟᱭ? ᱦᱚᱲᱢᱚ ᱨᱮ ᱫᱟᱲᱮ ᱩᱠᱩᱨᱮ ᱵᱩᱡᱷᱟᱹᱣ ᱮᱫᱟ? ᱠᱟᱹᱢᱤ ᱠᱟᱛᱮ ᱜᱮ ᱪᱮᱫ ᱦᱩᱭᱩᱜ ᱛᱟᱭᱟ? ᱪᱮᱫ ᱮ ᱧᱟᱢᱟ? ᱱᱚᱝᱠᱟ ᱟᱹᱰᱤ ᱞᱮᱠᱟ ᱢᱚᱱᱮ ᱨᱮ ᱠᱩᱠᱞᱤ ᱦᱤᱡᱩᱜ ᱛᱟᱭᱟ, ᱚᱠᱟ ᱨᱮᱱᱟᱜ ᱫᱚ ᱡᱚᱵᱟᱵ ᱜᱮ ᱵᱟᱭ ᱧᱟᱢᱟ᱾ ᱟᱭᱳ ᱵᱟᱵᱟ ᱦᱚᱸ ᱞᱟᱦᱟᱛᱮ ᱞᱮᱠᱟ ᱡᱟᱦᱟᱱ ᱠᱟᱹᱢᱤ ᱡᱳᱨ ᱠᱟᱛᱮ ᱵᱟᱹᱠᱤᱱ ᱟᱹᱪᱩ ᱫᱟᱲᱮᱭᱟᱭᱟ᱾ ᱪᱮᱫ ᱞᱮᱠᱟ ᱠᱟᱛᱮ ᱢᱚᱱᱮ ᱠᱤᱱ ᱵᱚᱫᱷᱟᱣ ᱛᱟᱭᱟ, ᱵᱟᱹᱠᱤᱱ ᱦᱩᱫᱤᱥ ᱧᱟᱢᱟ᱾ 2 ᱵᱤᱜᱷᱟᱹ ᱵᱟᱹᱭᱦᱟᱹᱲ ᱦᱟᱥᱟ ᱛᱟᱞᱟ ᱢᱟᱹᱭ ᱧᱩᱛᱩᱢ ᱛᱮᱠᱤᱱ ᱦᱟᱛᱟᱣ ᱠᱮᱫᱟ᱾ ᱟᱹᱠᱤᱱ ᱵᱩᱡᱽ ᱫᱚ ᱯᱟᱥᱮᱡ ᱫᱚ ᱛᱟᱞᱟ ᱢᱟᱹᱭᱟᱜ ᱟᱹᱞ ᱛᱷᱟᱹᱞ ᱢᱚᱱᱮ ᱡᱤᱣᱤ ᱱᱟᱥᱮ ᱦᱚᱸ ᱵᱚᱫᱷᱟᱣ ᱧᱚᱜᱚᱜ᱾ ᱢᱮᱱᱠᱷᱟᱱ ᱚᱱᱟ ᱦᱟᱥᱟ ᱫᱚ ᱛᱟᱞᱟ ᱢᱟᱹᱭ ᱴᱷᱮᱱ ᱛᱮᱛᱟᱝ ᱴᱮᱴᱨᱟᱥ ᱨᱮ ᱢᱤᱫ ᱠᱮᱪᱟᱜ ᱛᱮᱨᱮᱞ ᱵᱮᱞᱮ ᱮᱢᱟᱫᱮ ᱞᱮᱠᱟᱭ ᱟᱴᱠᱟᱨ ᱠᱮᱫᱟ᱾ ᱢᱚᱱᱮ ᱡᱤᱣᱤ ᱵᱚᱫᱷᱟᱣ ᱢᱟ ᱵᱟᱝ ᱜᱮ, ᱛᱟᱹᱦᱩ ᱪᱷᱤᱛᱤᱨ ᱵᱤᱛᱤᱨᱮᱱ ᱛᱟᱭᱟ᱾ ᱠᱟᱹᱢᱤ ᱠᱟᱡᱽ, ᱫᱟᱜ ᱫᱟᱠᱟ, ᱪᱮᱫ ᱨᱮᱜᱮ ᱢᱚᱱᱮ ᱵᱟᱝ ᱛᱟᱭ᱾ ᱦᱚᱯᱚᱱ ᱢᱟᱹᱭ ᱴᱷᱮᱱ ᱥᱮᱱ ᱞᱮᱱᱠᱷᱟᱱ ᱱᱟᱥᱮᱱᱟᱜ ᱛᱷᱤᱨᱞᱟᱹᱭ ᱵᱩᱡᱷᱟᱹᱣᱟ᱾ ᱥᱚᱛᱥᱚᱝ ᱡᱩᱴᱤ ᱵᱚᱭᱦᱟ ᱠᱩᱲᱤ ᱛᱤᱱ ᱫᱤᱱ ᱦᱚᱯᱚᱱ ᱢᱟᱹᱭ ᱴᱷᱮᱱᱮ ᱛᱟᱦᱮᱱ ᱟᱠᱚ ᱚᱲᱟᱜ ᱨᱮ ᱞᱟᱦᱟ ᱛᱮᱠᱤᱱ ᱠᱟᱹᱢᱤ ᱞᱮᱠᱟ ᱜᱮ ᱵᱚᱭᱦᱟ ᱠᱩᱲᱤ ᱠᱤᱱ ᱠᱟᱹᱢᱤᱭᱟ᱾ ᱧᱮᱞ ᱠᱟᱛᱮ ᱦᱚᱯᱚᱱ ᱢᱟᱹᱭ ᱛᱟᱠᱚ ᱚᱲᱟᱜ ᱟᱛᱳ ᱨᱮᱱ ᱥᱟᱱᱟᱢ ᱠᱚ ᱥᱟᱨᱦᱟᱣ ᱠᱤᱱᱟ᱾ ᱛᱟᱞᱟ ᱢᱟᱹᱭ ᱦᱚᱸ ᱟᱭᱳ ᱵᱟᱵᱟ ᱚᱲᱟᱜ ᱠᱷᱚᱱ ᱫᱚ ᱱᱟᱯᱟᱭ ᱟᱹᱭᱠᱟᱹᱣᱟ᱾ ᱦᱚᱯᱚᱱ ᱢᱟᱹᱭ ᱨᱮᱱ ᱚᱲᱟᱜ ᱦᱚᱲ ᱠᱚᱫᱚ ᱵᱚᱭᱦᱟ ᱠᱩᱲᱤᱭᱟᱜ ᱠᱟᱹᱢᱤ ᱨᱮᱱᱟᱜ ᱡᱩᱛ ᱧᱮᱞ ᱠᱟᱛᱮ ᱧᱟᱛᱭᱟ ᱠᱤᱱ ᱨᱮᱱᱟᱜ ᱠᱟᱛᱷᱟ ᱠᱚ ᱛᱷᱩᱛᱤᱭᱟ᱾ ᱦᱚᱯᱚᱱ ᱢᱟᱹᱭ ᱨᱮᱱ ᱢᱟ ᱫᱟᱨᱢᱟᱴ ᱮᱨᱮᱞ ᱛᱮᱫ ᱠᱚᱲᱟ ᱰᱟᱺᱜᱩᱣᱟᱹ ᱢᱮᱱᱟᱭ᱾ ᱛᱟᱞᱟ ᱢᱟᱹᱭ ᱨᱮᱱ ᱫᱚ ᱥᱟᱸᱜᱟᱛ ᱠᱚᱲᱟ᱾ ᱛᱟᱞᱟ ᱢᱟᱹᱭ ᱫᱚ ᱛᱷᱩᱛᱤ ᱟᱸᱡᱚᱢ ᱠᱟᱛᱮ ᱟᱭᱟᱜ ᱚᱱᱛᱚᱨ ᱠᱚᱨᱟᱢ ᱨᱮᱭᱟᱜ ᱦᱟᱹᱥᱩ ᱨᱮ ᱱᱟᱥᱮᱱᱟᱜ ᱥᱮᱠᱟᱣᱮ ᱞᱮᱠᱟᱭ ᱟᱹᱭᱠᱟᱹᱣ ᱜᱚᱫᱟ᱾ ᱟᱨ ᱢᱚᱱᱮ ᱢᱚᱱᱮ ᱛᱮᱭ ᱢᱮᱱᱟ, "ᱛᱷᱩᱛᱤ ᱫᱚ ᱥᱟᱹᱨᱤᱜ ᱢᱟ ᱵᱟᱲᱮ᱾" ᱛᱤᱱ ᱫᱤᱱ ᱜᱟᱱ ᱛᱟᱭᱚᱢ ᱜᱮ ᱦᱚᱯᱚᱱ ᱢᱟᱹᱭ ᱨᱮᱱ ᱦᱚᱧᱦᱟᱨ ᱛᱮᱫ ᱥᱚᱝᱥᱟᱨ ᱨᱮᱱᱟᱜ ᱟᱹᱠᱷᱤᱨ ᱱᱟᱯᱟᱭᱚᱜ ᱩᱭᱦᱟᱹᱨ ᱠᱟᱛᱮ ᱜᱮ ᱡᱟᱹᱱᱤᱡ ᱵᱚᱭᱦᱟ ᱠᱩᱲᱤ ᱧᱟᱛᱭᱟᱠᱤᱱ ᱨᱮᱭᱟᱜ ᱠᱟᱛᱷᱟᱭ ᱢᱮᱱ ᱥᱟᱰᱮ ᱠᱮᱫᱟ᱾ ᱟᱸᱡᱚᱢ ᱠᱟᱛᱮ ᱛᱟᱞᱟ ᱢᱟᱹᱭ ᱫᱚ ᱠᱩᱠᱢᱩ ᱞᱮᱠᱟᱭ ᱵᱩᱡᱷᱟᱹᱣ ᱠᱮᱫᱟ᱾ ᱮᱸᱜᱟ ᱟᱯᱟᱛᱟᱭ ᱦᱚᱸ ᱟᱹᱰᱤ ᱨᱟᱹᱥᱠᱟᱹ ᱥᱟᱞᱟᱜ ᱠᱟᱛᱷᱟ ᱫᱚᱠᱤᱱ ᱟᱛᱟᱝ ᱠᱮᱫᱟ᱾ ᱠᱷᱟᱱ ᱠᱟᱹᱢᱤ ᱫᱚ ᱞᱟᱦᱟ ᱤᱫᱤᱜ ᱢᱟ᱾ ᱢᱚᱱ ᱥᱟᱹᱜᱩᱱ ᱠᱷᱟᱱ ᱥᱟᱨ ᱥᱟᱹᱜᱩᱱ ᱫᱚ ᱧᱟᱢᱚᱜ ᱜᱮᱭᱟ, ᱧᱟᱢᱮᱱ ᱜᱮᱭᱟ᱾ ᱢᱮᱱᱠᱷᱟᱱ ᱮᱴᱠᱮᱴᱚᱬᱮ ᱛᱤᱸᱜᱩᱭᱮᱱᱟ ᱛᱟᱞᱟ ᱢᱟᱹᱭᱟᱜ 2 ᱵᱤᱜᱷᱟᱹ ᱦᱟᱥᱟ᱾ ᱦᱟᱥᱟ ᱫᱚ ᱛᱟᱞᱟ ᱢᱟᱹᱭ ᱵᱟᱝᱢᱟ ᱵᱟᱝᱠᱤᱱ ᱮᱢᱟᱭᱟ, ᱩᱱᱤ ᱮᱢᱟᱭ ᱠᱷᱟᱱ ᱢᱟᱨᱟᱝ ᱢᱟᱹᱭ ᱦᱚᱯᱚᱱ ᱢᱟᱹᱭ ᱦᱚᱸᱛᱚ ᱮᱢᱟᱠᱤᱱ ᱦᱩᱭᱩᱜᱼᱟ᱾ ᱦᱚᱯᱚᱱ ᱢᱟᱹᱭ ᱨᱮᱱ ᱦᱚᱧᱦᱟᱨ ᱛᱮᱫ ᱫᱚ ᱚᱱᱟ 2 ᱵᱤᱜᱷᱟᱹ ᱦᱟᱥᱟ ᱧᱮᱞ ᱛᱮᱫᱚ ᱡᱟᱹᱱᱤᱡ ᱵᱟᱭ ᱞᱟᱦᱟ ᱞᱮᱱ ᱜᱮᱭᱟ᱾ ᱮᱱᱦᱚᱸ ᱚᱱᱟ ᱨᱮᱱᱟᱜ ᱠᱟᱛᱷᱟ ᱨᱟᱠᱟᱵ ᱮᱱ ᱠᱷᱟᱱ ᱵᱟᱞᱟᱭᱟ ᱢᱚᱱᱮ ᱫᱚ ᱥᱟᱯᱟᱜᱤᱧ ᱧᱚᱜ ᱮᱱᱟ᱾ ᱦᱚᱯᱚᱱ ᱢᱟᱹᱭ ᱫᱚᱠᱚ ᱧᱟᱛᱭᱟ ᱟᱫᱮᱭᱟ, ᱛᱚᱵᱮ ᱛᱟᱞᱟ ᱢᱟᱹᱭ ᱫᱚ ᱛᱟᱲᱟᱢ ᱜᱟᱸᱰᱮ ᱜᱮᱭ ᱛᱟᱦᱮᱸᱭᱮᱱᱟ᱾ ᱛᱟᱞᱟ ᱢᱟᱹᱭᱟᱜ ᱨᱤᱞᱟᱹᱢᱟᱞᱟ ᱥᱮᱛᱮᱧ ᱩᱭᱦᱟᱹᱨ ᱰᱟᱹᱰᱤ ᱫᱟᱜ ᱨᱮ ᱥᱮᱭᱟᱞᱚᱢ ᱡᱟᱱᱟᱢᱮᱱ ᱱᱟ ᱟᱨ ᱚᱱᱟ ᱥᱮᱭᱟᱞᱚᱢ ᱛᱮ ᱚᱲᱟᱜ ᱥᱚᱝᱥᱟᱨ ᱦᱚᱸ ᱫᱟᱞᱚᱵ ᱤᱫᱤᱭᱮᱱᱟ᱾ ᱮᱸᱜᱟ ᱟᱯᱟ ᱪᱮᱛᱟᱱ ᱮᱫᱽᱨᱮ ᱡᱟᱱᱟᱢ ᱟᱫᱮᱭᱟ᱾ ᱢᱮᱱᱠᱷᱟᱱ ᱚᱠᱚᱭ ᱴᱷᱮᱱᱮ ᱞᱟᱹᱞᱤᱥᱟ? ᱚᱠᱚᱭ ᱴᱷᱮᱱᱮ ᱧᱟᱢᱟ ᱵᱤᱪᱟᱹᱨ? ᱥᱚᱢᱟᱡᱽ ᱴᱷᱮᱱ? ᱥᱚᱢᱟᱡᱽ ᱢᱮᱱᱛᱮ ᱫᱚ ᱛᱟᱞᱟ ᱢᱟᱹᱭ ᱢᱟᱹᱡᱷᱤ, ᱜᱚᱰᱮᱛ ᱟᱨ ᱱᱟᱭᱠᱮ ᱜᱮᱭ ᱵᱟᱰᱟᱭ ᱠᱚᱣᱟ᱾ ᱢᱟᱹᱡᱷᱤ ᱱᱟᱭᱠᱮ ᱢᱟ ᱟᱡ ᱵᱟ ᱜᱮ᱾ ᱟᱡ ᱵᱟ ᱜᱮ ᱛᱚ ᱟᱭᱟᱜ ᱛᱟᱲᱟᱢ ᱜᱟᱸᱰᱮ ᱦᱚᱨ ᱫᱚᱭ ᱚᱥᱟᱨ ᱠᱮᱫᱟ᱾ ᱠᱷᱟᱱ ᱟᱭᱟᱜ ᱢᱚᱱᱮ ᱨᱮᱱᱟᱜ ᱠᱟᱛᱷᱟ ᱱᱟᱥᱮᱱᱟᱜ ᱦᱚᱸ ᱯᱷᱟᱨᱪᱟᱛᱮ ᱞᱟᱹᱭ ᱞᱮᱠᱟ ᱫᱚ ᱟᱡ ᱛᱮᱭᱟᱝ ᱛᱟᱹᱠᱤᱱ ᱥᱩᱢᱩᱝ ᱜᱮ ᱢᱮᱱᱟᱜ ᱠᱤᱱᱟ᱾ ᱩᱱᱠᱤᱱ ᱜᱮᱭ ᱵᱟᱰᱟᱭ ᱦᱚᱪᱚ ᱠᱮᱫ ᱠᱤᱱᱟ ᱟᱨᱮ ᱞᱟᱹᱭ ᱛᱚᱯᱟᱣᱟᱫ ᱠᱤᱱᱟ, ᱵᱟᱝᱢᱟ ᱟᱭᱟᱜ ᱦᱚᱨ ᱫᱚ ᱱᱤᱛᱚᱜ ᱫᱚ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱟᱨ ᱵᱟᱝᱠᱷᱟᱱ ᱢᱤᱫ ᱠᱷᱤ ᱵᱟᱵᱮᱨ᱾ ᱟᱡ ᱛᱮᱭᱟᱝ ᱫᱚ ᱟᱸᱡᱚᱢ ᱠᱟᱛᱮ ᱟᱹᱰᱤ ᱞᱮᱠᱟᱛᱮᱭ ᱵᱩᱡᱷᱟᱹᱣ ᱠᱮᱫᱮᱭᱟ ᱛᱟᱞᱟ ᱢᱟᱹᱭ᱾ ᱢᱮᱛᱟᱫᱮᱭᱟᱭ, "ᱚᱱᱠᱟ ᱫᱚ ᱵᱟᱠᱚ ᱩᱭᱦᱟᱹᱨᱟ, ᱵᱟᱠᱚ ᱢᱮᱱᱟ, ᱟᱞᱚᱢ ᱢᱮᱱᱟ᱾ ᱟᱢ ᱫᱟᱹᱭ ᱛᱟᱹᱞᱤᱧ ᱛᱷᱚ ᱢᱮᱱᱟᱜ ᱞᱤᱧᱟ᱾ ᱟᱹᱞᱤᱧ ᱜᱮᱞᱤᱧ ᱵᱮᱵᱚᱥᱛᱟ ᱟᱢᱟ ᱟᱢᱟᱜ ᱥᱚᱝᱥᱟᱨ ᱫᱚ᱾ ᱟᱵᱚᱣᱟᱜ ᱥᱚᱢᱟᱡᱽ ᱜᱮ ᱚᱱᱠᱟᱱᱟ᱾ ᱛᱟᱲᱟᱢ ᱜᱟᱸᱰᱮ ᱞᱮᱱᱠᱷᱟᱱ ᱡᱚᱛᱚ ᱦᱚᱲ ᱨᱮᱜᱮ ᱜᱟᱱᱟᱰᱮ ᱧᱟᱢᱚᱜᱼᱟ᱾ ᱟᱞᱚᱢ ᱩᱭᱦᱟᱹᱨᱟ, ᱱᱮᱥ ᱜᱮ ᱥᱚᱨᱦᱟᱭ ᱟᱸᱜᱷᱟᱲ ᱛᱮᱜᱮᱞᱤᱧ ᱵᱮᱵᱚᱥᱛᱟ ᱟᱢᱟ᱾" ᱛᱟᱞᱟ ᱢᱟᱹᱭ ᱫᱚ ᱥᱚᱢᱟᱡᱽ ᱠᱟᱛᱷᱟ ᱟᱸᱡᱚᱢ ᱠᱟᱛᱮ ᱟᱹᱲᱤᱥ ᱦᱮᱡ ᱟᱫᱮᱭᱟ᱾ ᱚᱱᱟ ᱫᱚ ᱟᱹᱰᱤ ᱥᱤᱠᱤᱲ ᱜᱮ ᱟᱸᱡᱚᱢᱮᱱᱟ᱾ ᱡᱟᱦᱟᱸ ᱥᱚᱢᱟᱡᱽ ᱮᱠᱮᱱ ᱫᱳᱥ ᱜᱮ ᱵᱤᱪᱟᱹᱨᱮ ᱵᱟᱰᱟᱭᱟ, ᱱᱟᱯᱟᱭ ᱦᱚᱨ ᱩᱫᱩᱜ ᱫᱚ ᱵᱟᱭ ᱵᱟᱰᱟᱭᱟ, ᱚᱱᱟ ᱦᱚᱸ ᱥᱚᱢᱟᱡᱽ? ᱵᱤᱪᱷᱚᱠ ᱢᱚᱱᱮ ᱡᱤᱣᱤ ᱦᱚᱛᱮᱛᱮ ᱛᱤᱱᱟᱹᱜ ᱜᱟᱱ ᱯᱟᱛᱟ ᱪᱷᱟᱛᱟᱭ ᱫᱟᱬᱟ ᱞᱮᱫ ᱨᱮ ᱥᱚᱢᱟᱡᱟᱜ ᱞᱳᱸᱰᱳ ᱢᱮᱫ ᱮ ᱧᱮᱞ ᱧᱟᱢ ᱞᱮᱫᱟ᱾ ᱢᱮᱱᱠᱷᱟᱱ ᱟᱭᱟᱜ ᱛᱟᱲᱟᱢ ᱜᱟᱸᱰᱮ ᱨᱮᱫᱚ ᱥᱚᱢᱟᱡᱽ ᱜᱮ ᱥᱮᱭ ᱩᱥᱠᱩᱨᱟᱜ ᱠᱟᱱᱟ ᱡᱟᱦᱟᱸ ᱜᱮ᱾ ᱤᱱᱟᱹ ᱫᱷᱟᱣ ᱞᱮᱠᱟ ᱫᱚ ᱟᱡ ᱛᱮᱭᱟᱝ ᱛᱟᱹᱠᱤᱱᱟᱜ ᱠᱟᱛᱷᱟ ᱛᱮᱭ ᱛᱷᱤᱨᱞᱟᱹ ᱦᱟᱛᱟᱲᱮᱱᱟ᱾ ᱥᱚᱦᱨᱟᱭ ᱦᱟᱹᱵᱤᱡ ᱫᱚᱭ ᱠᱚᱭᱚᱜ ᱠᱮᱫᱟ᱾ ᱥᱟᱹᱨᱤ ᱱᱟᱥᱮ ᱟᱠᱚᱣᱟᱜ ᱠᱷᱩᱱᱴᱟᱹᱣ ᱦᱤᱞᱳᱜ ᱟᱲᱮ ᱩᱲᱮ ᱟᱡ ᱧᱮᱧᱮᱞ ᱠᱚ ᱦᱤᱡᱩᱜᱼᱟ᱾ ᱥᱚᱦᱨᱟᱭ ᱯᱚᱨᱚᱵᱽ ᱛᱟᱠᱚ ᱫᱚ ᱥᱮᱴᱮᱨᱮᱱᱟ᱾ ᱵᱚᱭᱦᱟ ᱠᱩᱲᱤ ᱠᱚ ᱡᱟᱣᱨᱟᱭᱮᱱᱟ᱾ ᱛᱟᱞᱟᱢᱟᱹᱭ ᱫᱚ ᱱᱚᱣᱟ ᱱᱟᱣᱟ ᱱᱟᱣᱟ ᱠᱩᱠᱢᱩ ᱛᱟᱞᱟᱛᱮ ᱥᱚᱦᱨᱟᱭ ᱨᱮᱱᱟᱜ ᱯᱳᱭᱞᱳ ᱵᱟᱨᱥᱤᱧ ᱫᱚ ᱨᱟᱹᱥᱠᱟᱹ ᱮᱱᱮᱡ ᱠᱟᱛᱮᱭ ᱯᱟᱨᱚᱢ ᱠᱮᱫᱟ᱾ ᱠᱷᱩᱱᱴᱟᱹᱣ ᱦᱤᱞᱳᱜ ᱫᱤᱜᱟᱹ ᱫᱤᱜᱤ ᱠᱷᱚᱱ ᱫᱤᱥᱚᱢ ᱯᱮᱲᱟ ᱠᱷᱩᱱᱴᱟᱹᱣ ᱧᱮᱞ ᱥᱟᱸᱜᱮ ᱠᱚ ᱥᱮᱴᱮᱨᱚᱜ ᱠᱟᱱᱟ᱾ ᱛᱟᱞᱟᱢᱟᱹᱭ ᱫᱚ ᱵᱟᱲᱜᱮ ᱪᱷᱟᱴᱠᱟ ᱚᱭᱚᱝ ᱪᱚᱸᱰᱚᱜ ᱠᱟᱛᱮ ᱜᱟᱹᱱᱤ ᱥᱟᱹᱱᱤ ᱢᱮᱱᱟᱜ ᱟᱠᱟᱫᱮᱭᱟ᱾ ᱤᱱᱠᱟᱹ ᱤᱱᱠᱟᱹᱛᱮ ᱧᱩᱦᱩᱢ ᱥᱮᱴᱮᱨᱮᱱᱟ᱾ ᱠᱷᱩᱱᱴᱟᱹᱣ ᱰᱟᱝᱨᱟ ᱠᱚ ᱨᱟᱲᱟ ᱠᱟᱛᱮ ᱚᱲᱟᱜ ᱛᱮᱠᱚ ᱤᱫᱤ ᱵᱟᱲᱟ ᱠᱮᱫ ᱠᱚᱣᱟ᱾ ᱠᱩᱞᱦᱤ ᱟᱠᱷᱲᱟ ᱨᱮ ᱮᱱᱮᱡ ᱡᱩᱲᱟᱹᱣ ᱨᱮᱭᱟᱜ ᱠᱚ ᱛᱳᱲ ᱡᱳᱨᱮᱫᱟ᱾ ᱟᱡ ᱫᱚ ᱚᱠᱚᱭ ᱟᱥᱛᱮᱭ ᱜᱟᱹᱱᱤ ᱥᱟᱹᱱᱤ ᱵᱟᱲᱟᱜ ᱠᱟᱱ ᱛᱟᱦᱮᱸᱫ, ᱵᱟᱭ ᱧᱟᱢ ᱞᱮᱫ ᱠᱚᱣᱟ᱾ ᱵᱟᱝ ᱠᱚ ᱦᱮᱡ ᱞᱮᱱᱟ ᱡᱟᱹᱱᱤᱡ ᱪᱚᱝ, ᱦᱮᱡ ᱠᱟᱛᱮ ᱟᱲᱮ ᱩᱲᱮ ᱠᱚ ᱧᱮᱞ ᱤᱫᱤ ᱠᱮᱫᱮ ᱜᱮᱪᱚᱝ, ᱚᱱᱟ ᱜᱮ ᱚᱠᱚᱭᱮ ᱢᱮᱱ ᱠᱮ᱾ ᱟᱡ ᱛᱚ ᱵᱟᱭ ᱩᱨᱩᱢ ᱟᱠᱟᱫ ᱠᱚᱣᱟ᱾ ᱵᱟᱝ, ᱵᱟᱝ, ᱦᱮᱡ ᱞᱮᱱᱠᱷᱟᱱ ᱠᱚ ᱟᱡ ᱛᱮᱭᱟᱝ ᱫᱚᱭ ᱵᱟᱰᱟᱭ ᱠᱮᱜᱮᱭᱟ᱾ ᱚᱠᱚᱭ ᱵᱟᱰᱟᱭ ᱟᱠᱚ ᱴᱷᱮᱱ ᱪᱚᱝ ᱠᱚ ᱪᱮᱠᱟᱭᱮᱱ, ᱵᱟᱝ ᱠᱚ ᱦᱮᱡ ᱞᱮᱱ ᱜᱮᱭᱟ᱾ ᱛᱟᱞᱟᱢᱟᱹᱭᱟᱜ ᱢᱚᱱᱮ ᱫᱚ ᱧᱩᱛ ᱤᱫᱤᱜ ᱥᱟᱶᱛᱮ ᱜᱚᱥᱚ ᱤᱫᱤᱜ ᱠᱟᱱᱟ᱾ ᱢᱟᱨᱟᱝ ᱫᱟᱹᱭ, ᱦᱚᱯᱚᱱ ᱢᱟᱹᱭ ᱫᱚ ᱛᱟᱞᱟᱢᱟᱹᱭᱟᱜ ᱢᱚᱱᱮ ᱛᱩᱱᱩᱢ ᱨᱮᱭᱟᱜ ᱚᱯᱥᱚᱨ ᱜᱮ ᱵᱟᱝ ᱛᱟᱹᱠᱤᱱᱟ᱾ ᱨᱟᱪᱟ ᱨᱮᱜᱮ ᱢᱟᱨᱟᱝ ᱫᱟᱹᱭ ᱫᱚᱭ ᱥᱮᱨᱮᱧ ᱜᱚᱫ ᱠᱮᱫᱟ, ᱤᱧ ᱡᱩᱨᱤ ᱦᱚᱲ ᱫᱚᱠᱚ ᱠᱩᱞᱦᱤ ᱛᱮᱠᱚ ᱚᱸᱫᱚᱜ ᱮᱱ, ᱤᱧ ᱫᱚ ᱱᱟᱭᱚ ᱥᱚᱱᱟ ᱢᱮᱱᱟᱭ ᱛᱤᱧ᱾ ᱦᱚᱯᱚᱱ ᱢᱟᱹᱭᱟᱜ ᱦᱚᱸ ᱥᱮᱨᱮᱧ ᱟᱸᱡᱚᱢᱮᱱᱟ᱾ ᱠᱩᱞᱦᱤ ᱨᱮᱢᱟ ᱡᱷᱚᱢᱚᱨ ᱡᱷᱚᱢᱚᱨ, ᱨᱟᱪᱟ ᱨᱮᱢᱟ ᱡᱟᱶᱟᱭ ᱢᱮᱱᱟᱭ, ᱡᱟᱨᱮ ᱡᱤᱣᱤ ᱪᱷᱟᱴᱯᱟᱴ ᱟᱠᱟᱱ᱾ ᱥᱮᱨᱮᱧ ᱟᱸᱡᱚᱢ ᱠᱟᱛᱮ ᱧᱩᱛ ᱨᱮᱜᱮ ᱛᱟᱞᱟ ᱢᱟᱹᱭᱟᱜ ᱵᱟᱨ ᱡᱚᱦᱟ ᱛᱟᱞᱟᱛᱮ ᱢᱮᱫ ᱫᱟᱜ ᱦᱚᱲᱭᱚᱲ ᱟᱬᱜᱚᱭᱮᱱ ᱛᱟᱭᱟ᱾ ᱮᱱᱛᱮ ᱚᱠᱚᱭ ᱨᱮᱱ ᱫᱚ ᱥᱚᱱᱟ ᱢᱮᱱᱟᱭ ᱛᱮ ᱮᱱᱮᱡ ᱵᱟᱭ ᱩᱰᱩᱠ ᱫᱟᱲᱮᱭᱟᱜ ᱠᱟᱱᱟ, ᱚᱠᱚᱭ ᱨᱮᱱ ᱫᱚ ᱡᱟᱶᱟᱭ ᱢᱮᱱᱟᱭ ᱛᱮ᱾ ᱟᱨ ᱟᱡ ᱠᱷᱟᱱ ᱪᱮᱫ ᱢᱟᱱᱟ ᱜᱮ ᱵᱟᱹᱱᱩᱜ ᱛᱟᱭᱟ᱾ ᱟᱡ ᱫᱚ ᱪᱷᱟᱹᱲ ᱦᱟᱹᱛᱩᱣᱟ, ᱟᱡ ᱫᱚ ᱰᱟᱺᱜᱩᱣᱟᱹ, ᱟᱡ ᱫᱚ ᱛᱟᱲᱟᱢ ᱜᱟᱸᱰᱮ᱾ ᱟᱭᱟᱜ ᱡᱤᱣᱤ ᱨᱮᱫᱚ ᱨᱟᱹᱥᱠᱟᱹ ᱫᱚ ᱩᱠᱩᱨ ᱛᱟᱭ? ᱚᱠᱟ ᱡᱤᱣᱤ ᱨᱮ ᱢᱟᱱᱟ ᱵᱟᱹᱱᱩᱜᱼᱟ, ᱵᱟᱹᱱᱩᱜᱼᱟ ᱮᱴᱠᱮᱴᱚᱬᱮ, ᱵᱟᱹᱱᱩᱜ ᱟᱴᱚᱠ, ᱚᱱᱟ ᱦᱚᱸ ᱡᱤᱣᱤ᱾ ᱛᱟᱞᱟ ᱢᱟᱹᱭᱟᱜ ᱡᱤᱣᱤ ᱨᱮᱫᱚ ᱨᱟᱹᱥᱠᱟᱹ ᱫᱚ ᱪᱟᱜ ᱧᱟᱢᱚᱜᱼᱟ? ᱛᱟᱞᱟ ᱢᱟᱹᱭᱟᱜ ᱡᱤᱣᱤ ᱫᱚ ᱚᱱᱮ ᱚᱱᱠᱟᱱᱟ᱾ ᱫᱟᱹᱭ ᱟᱨ ᱢᱟᱹᱭ ᱫᱚ ᱢᱟᱱᱟ ᱢᱮᱱᱟᱜ ᱛᱟᱹᱠᱤᱱ ᱛᱮᱜᱮ ᱨᱟᱹᱥᱠᱟᱹ ᱫᱚ᱾ ᱱᱚᱝᱠᱟ ᱩᱭᱦᱟᱹᱨ ᱩᱭᱦᱟᱹᱨ ᱛᱮ ᱛᱟᱞᱟ ᱢᱟᱹᱭᱟᱜ ᱢᱚᱱᱮ ᱨᱮᱱᱟᱜ ᱫᱩᱠ ᱫᱚ ᱵᱟᱹᱲᱛᱤ ᱤᱫᱤᱭᱮᱱᱟ᱾ ᱠᱤᱠᱤᱭᱟᱹᱣ ᱛᱮ ᱨᱟᱜ ᱮ ᱧᱟᱢ ᱞᱮᱠᱷᱟᱱ ᱡᱟᱹᱱᱤᱡ ᱟᱹᱫᱷᱤ ᱧᱚᱜ ᱠᱚᱜ ᱛᱟᱭᱟ, ᱢᱮᱱᱠᱷᱟᱱ ᱵᱟᱭ ᱨᱟᱜ ᱫᱟᱲᱮᱭᱟᱫᱟ᱾ ᱟᱹᱰᱤ ᱠᱚᱥᱴᱚ ᱛᱮ ᱨᱟᱜ ᱥᱟᱢᱲᱟᱣ ᱠᱟᱛᱮ ᱮᱱᱮᱡ ᱟᱠᱷᱲᱟ ᱛᱮᱭ ᱪᱟᱞᱟᱣ ᱮᱱᱟ᱾ ᱱᱟᱣᱟ ᱥᱟᱹᱲᱤ ᱛᱮ ᱞᱤᱥᱚᱭ ᱞᱚᱥᱚᱭ ᱵᱟᱸᱫᱮ ᱟᱠᱟᱱ ᱛᱟᱞᱟ ᱢᱟᱹᱭ ᱚᱠᱚᱭ ᱦᱚᱸ ᱵᱟᱭ ᱵᱩᱡᱽ ᱦᱚᱪᱚᱣᱟᱫ ᱠᱚᱣᱟ ᱟᱭᱟᱜ ᱢᱚᱱᱮ ᱨᱮᱱᱟᱜ ᱦᱟᱹᱥᱩ ᱫᱚ᱾ ᱠᱤᱫᱩᱵ ᱠᱟᱛᱮ ᱟᱹᱰᱤ ᱜᱷᱟᱹᱲᱤᱡ ᱛᱟᱭᱚᱢ ᱮᱱᱟ᱾ ᱢᱟᱨᱟᱝ ᱫᱟᱹᱭ, ᱦᱚᱯᱚᱱ ᱢᱟᱹᱭ ᱟᱨ ᱛᱮᱭᱟᱝ ᱛᱟᱹᱠᱤᱱ ᱥᱟᱰᱜᱮᱭᱟ ᱮᱱᱮᱡ ᱠᱚ ᱩᱰᱩᱠ ᱮᱱᱟ᱾ ᱟᱡ ᱫᱚ ᱤᱱᱟᱹ ᱛᱟᱠ ᱨᱮ ᱠᱤᱫᱩᱵᱚᱜ ᱮ ᱵᱚᱞᱚᱭᱮᱱᱟ᱾ ᱟᱫᱚ ᱵᱟᱭ ᱩᱰᱩᱠ ᱞᱮᱱᱟ᱾ ᱛᱟᱞᱟ ᱢᱟᱹᱭ ᱵᱮᱜᱚᱨ ᱜᱮ ᱢᱤᱫ ᱧᱤᱫᱟᱹ ᱟᱛᱳ ᱠᱩᱞᱦᱤ ᱫᱚ ᱛᱟᱞᱛᱟᱞᱟᱣ ᱜᱮ ᱛᱟᱦᱮᱸᱭᱮᱱᱟ᱾ ᱥᱮᱛᱟᱜ ᱨᱮ ᱛᱟᱞᱟ ᱢᱟᱹᱭ ᱫᱚ ᱟᱭᱟᱜ ᱜᱤᱛᱤᱡ ᱚᱲᱟᱜ ᱨᱮᱠᱚ ᱧᱮᱞᱮ ᱫᱚ ᱠᱩᱲᱤ ᱠᱟᱴ ᱨᱮ ᱱᱟᱣᱟ ᱞᱩᱜᱽᱲᱤᱡ ᱛᱮᱭ ᱯᱟᱹᱥᱤ ᱟᱠᱟᱱᱟ᱾ ᱞᱩᱜᱽᱲᱤᱡ ᱨᱮᱱᱟᱜ ᱢᱤᱫ ᱟᱧᱪᱟᱨ ᱨᱮ 2 ᱵᱤᱜᱷᱟᱹ ᱵᱟᱹᱭᱦᱟᱹᱲ ᱦᱟᱥᱟ ᱨᱮᱱᱟᱜ ᱫᱚᱞᱤᱞ ᱫᱚ ᱟᱹᱰᱤ ᱡᱚᱛᱚᱱ ᱛᱮ ᱜᱷᱮᱸᱴ ᱢᱮᱱᱟᱜᱼᱟ᱾ ᱡᱟᱹᱱᱤᱡ ᱪᱚᱝ ᱛᱟᱞᱟ ᱢᱟᱹᱭ ᱟᱭᱟᱜ ᱵᱤᱪᱷᱚᱠ ᱡᱤᱣᱤ ᱨᱮᱱᱟᱜ ᱟᱹᱲᱤᱥ ᱛᱮ ᱥᱚᱢᱟᱡᱽ ᱴᱷᱮᱱ ᱵᱤᱱ ᱠᱟᱛᱷᱟ ᱛᱮᱭ ᱡᱟᱹᱦᱤᱨ ᱦᱚᱴᱚ ᱠᱟᱫᱟ᱾ ᱤᱛᱟᱹ ᱥᱟᱱᱛᱟᱞᱤ ᱤᱭᱩᱴᱤᱭᱩᱵᱽ ᱪᱮᱱᱮᱞ ᱠᱷᱚᱱ ᱥᱟᱱᱟᱢ ᱠᱚ ᱡᱚᱦᱟᱨ᱾ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱛᱮ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱤᱛᱟᱹ ᱯᱟᱛᱷᱟᱢ ᱜᱚᱲᱚ ᱮᱢᱟᱭ ᱛᱟᱵᱚᱱ ᱯᱮ᱾ Your subscription is to help to your Santali language.